ᱱᱤᱛᱚᱜ ᱥᱮᱴᱮᱨ ᱦᱩᱭ ᱠᱟᱱᱟ ᱫᱤᱞᱞᱤ ᱨᱮᱭᱟᱜ ᱢᱟᱱᱰᱤ ᱦᱟᱣᱩᱥ ᱥᱩᱨ ᱨᱮ LGT auditorium, ᱡᱟᱦᱟᱸ ᱨᱮ ᱛᱮᱦᱮᱧ ᱯᱨᱮᱢ ᱩᱛᱥᱚᱵ 2025 ᱦᱩᱭᱩᱜ ᱠᱟᱱᱟ᱾ ᱟᱨ ᱱᱚᱰᱮ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜ 22ᱴᱤ ᱯᱟᱹᱨᱥᱤ ᱛᱮ ᱢᱩᱱᱥᱤ ᱯᱨᱮᱢᱪᱟᱸᱫᱟᱜ ᱱᱟᱱᱟ ᱦᱩᱱᱟᱹᱨ ᱠᱟᱹᱦᱱᱤ ᱠᱚ ᱪᱮᱛᱟᱱ ᱨᱮ ᱴᱮᱦᱟᱴ ᱠᱟᱛᱮ ᱛᱮᱦᱮᱧ ᱱᱚᱰᱮ ᱜᱟᱭᱟᱱ ᱩᱫᱩᱜᱚᱜᱼᱟ᱾ ᱱᱚᱰᱮ ᱧᱮᱞᱚᱜ ᱠᱟᱱᱟ ᱛᱟᱭᱚᱢ ᱨᱮ ᱢᱩᱱᱥᱤ ᱯᱨᱮᱢᱪᱟᱸᱫᱟᱜ ᱡᱟᱦᱟᱸ ᱜᱟᱭᱟᱱ ᱠᱚ ᱦᱩᱭᱩᱜᱼᱟ, ᱚᱱᱟᱨᱮ ᱚᱠᱟ ᱠᱚ ᱛᱤᱱᱨᱮ ᱦᱩᱭᱩᱜᱼᱟ, ᱴᱟᱭᱤᱢ ᱮᱢ ᱢᱮᱱᱟᱜᱼᱟ᱾ ᱟᱨ ᱱᱚᱰᱮ ᱦᱤᱡᱩᱜ ᱞᱟᱹᱜᱤᱫ ᱛᱮᱫᱚ, ᱱᱚᱣᱟ ᱜᱟᱭᱟᱱ ᱧᱮᱞ ᱞᱟᱹᱜᱤᱫ ᱛᱮᱫᱚ ᱡᱟᱦᱟᱱ ᱯᱩᱭᱥᱟᱹ ᱫᱚ ᱵᱟᱝ ᱞᱟᱜᱟᱜᱼᱟ᱾ ᱟᱨ ᱱᱚᱣᱟ ᱨᱮᱱᱟᱜ ᱪᱮᱫ ᱞᱳᱠᱮᱥᱚᱱ ᱠᱟᱱᱟ, ᱚᱱᱟ ᱨᱮᱱᱟᱜ ᱰᱤᱴᱮᱞᱥ ᱦᱟᱸᱜ ᱤᱧ ᱞᱟᱹᱭ ᱮᱫᱟ᱾ ᱛᱚ, ᱱᱚᱣᱟ ᱦᱩᱭᱩᱜ ᱠᱟᱱᱟ ᱮᱠᱫᱚᱢ ᱚᱰᱤᱴᱳᱨᱤᱭᱟᱢ, ᱟᱨ ᱚᱰᱤᱴᱳᱨᱤᱭᱟᱢ ᱨᱮᱱᱟᱜ ᱮᱠᱫᱚᱢ ᱵᱚᱞᱚᱱ ᱫᱩᱣᱟᱹᱨ ᱨᱮ ᱱᱚᱰᱮ ᱚᱞ ᱢᱮᱱᱟᱜᱼᱟ, ᱱᱚᱰᱮ ᱤᱱᱫᱟᱨᱞᱟᱞ ᱫᱟᱥ ᱚᱰᱤᱴᱳᱨᱤᱭᱟᱢ᱾ ᱛᱚ, ᱱᱚᱣᱟ ᱡᱟᱭᱜᱟ ᱨᱮᱜᱮ ᱛᱮᱦᱮᱧᱟᱜ ᱱᱚᱣᱟ ᱯᱨᱳᱜᱨᱟᱢ ᱦᱩᱭᱩᱜ ᱠᱟᱱᱟ᱾ ᱟᱨ ᱵᱟᱦᱨᱮ ᱨᱮᱫᱚ ᱢᱟᱨᱟᱝ ᱞᱟᱹᱴᱩ ᱞᱟᱹᱴᱩ ᱚᱞ ᱢᱮᱱᱟᱜᱼᱟ LGT auditorium, ᱚᱸᱰᱮ ᱦᱚᱸ ᱦᱟᱸᱜ ᱪᱟᱞᱟᱜ ᱦᱩᱭᱩᱜᱼᱟ᱾ ᱛᱮᱦᱮᱧᱟᱜ ᱫᱤᱞᱞᱤ ᱨᱮ ᱡᱟᱦᱟᱸ ᱯᱨᱳᱜᱨᱟᱢ ᱦᱩᱭᱩᱜ ᱠᱟᱱᱟ, ᱥᱟᱣᱟ ᱥᱮᱨ ᱜᱮᱦᱩᱸ, ᱱᱚᱣᱟ ᱨᱮᱱᱟᱜ ᱥᱟᱱᱛᱟᱲᱤ ᱵᱷᱟᱨᱥᱮᱱ ᱢᱤᱫ ᱯᱟᱹᱭᱞᱟᱹ ᱠᱷᱚᱱᱟᱜ ᱜᱩᱦᱩᱢ, ᱱᱚᱣᱟ ᱜᱟᱭᱟᱱ ᱨᱮ ᱚᱵᱷᱤᱱᱚᱭ ᱞᱟᱹᱜᱤᱫ ᱛᱮ ᱥᱟᱥᱤᱫᱟ ᱦᱚᱸ ᱱᱚᱰᱮᱭ ᱥᱮᱴᱮᱨ ᱟᱠᱟᱱᱟ, ᱰᱚᱠᱴᱚᱨ ᱥᱚᱥᱤᱠᱟᱱᱛᱚ ᱢᱩᱨᱢᱩ, ᱯᱩᱨᱩᱞᱤᱭᱟᱹ ᱠᱷᱚᱱ᱾ ᱟᱨ ᱩᱱᱤᱭᱟᱜ ᱟᱹᱱᱟᱹᱭᱠᱟᱹᱣ ᱛᱮᱦᱮᱧᱟᱜ ᱱᱚᱣᱟ ᱜᱟᱭᱟᱱ ᱦᱩᱭᱩᱜ ᱠᱟᱱᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢᱟ᱾ ᱥᱟᱱᱟᱢ ᱠᱚᱜᱮ ᱡᱚᱦᱟᱨ᱾ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱢᱟᱱᱮ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱡᱟᱦᱟᱸ ᱠᱟᱱᱟ ᱫᱤᱞᱞᱤ, ᱟᱨ ᱫᱤᱞᱞᱤ ᱨᱮᱱᱟᱜ ᱢᱤᱫᱴᱮᱱ ᱧᱩᱛᱩᱢᱟᱱ ᱡᱟᱦᱟᱸ ᱢᱟᱱᱮ ᱚᱰᱤᱴᱳᱨᱤᱭᱟᱢ, ᱡᱟᱦᱟᱸ ᱨᱮ ᱟᱹᱰᱤ ᱫᱟᱢᱟᱱ ᱫᱟᱢᱟᱱ ᱛᱷᱤᱭᱮᱴᱟᱨ ᱠᱚ ᱩᱫᱩᱜ ᱥᱚᱫᱚᱨᱚᱜᱼᱟ, ᱚᱸᱰᱮ ᱜᱮ ᱛᱮᱦᱮᱧ ᱡᱟᱦᱟᱸ ᱫᱚ ᱯᱨᱮᱢ ᱩᱛᱥᱚᱵᱽ, ᱚᱱᱟ ᱯᱨᱮᱢ ᱩᱛᱥᱚᱵᱽ ᱨᱮ ᱵᱷᱟᱨᱚᱛ ᱫᱤᱥᱚᱢ ᱨᱮᱱᱟᱜ 22ᱴᱤ ᱤᱨᱟᱹᱞ ᱛᱷᱚᱠ ᱨᱮ ᱥᱮᱞᱮᱫ ᱟᱠᱟᱱ ᱡᱟᱦᱟᱸ ᱠᱚ ᱞᱮᱝᱜᱩᱭᱮᱡᱽ ᱢᱮᱱᱟᱜᱼᱟ ᱥᱮ ᱯᱟᱹᱨᱥᱤ ᱢᱮᱱᱟᱜᱼᱟ, ᱚᱱᱟ ᱯᱟᱹᱨᱥᱤ ᱛᱮ ᱜᱟᱭᱟᱱ ᱱᱚᱰᱮ ᱩᱫᱩᱜ ᱥᱚᱫᱚᱨᱚᱜ ᱠᱟᱱᱟ᱾ ᱟᱨ ᱥᱟᱶᱛᱮ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ ᱡᱮ ᱚᱱᱟ ᱠᱚ ᱵᱷᱤᱛᱤᱨ ᱨᱮ ᱡᱟᱦᱟᱸ ᱟᱵᱚ ᱥᱟᱱᱛᱟᱲᱤ ᱯᱟᱹᱨᱥᱤ ᱛᱮ ᱡᱟᱦᱟᱸ ᱫᱚ ᱧᱩᱛᱩᱢᱟᱱ ᱠᱟᱹᱦᱱᱤᱭᱟᱨ ᱢᱩᱱᱥᱤ ᱯᱨᱮᱢᱪᱟᱸᱫᱟᱜ ᱥᱳᱣᱟ ᱥᱮᱨ ᱜᱮᱦᱩ ᱟᱫᱷᱟᱨ ᱛᱮ ᱢᱤᱫ ᱯᱟᱹᱭᱞᱟᱹ ᱠᱷᱚᱱᱟᱜ ᱜᱩᱦᱩᱢ, ᱚᱱᱟ ᱛᱮᱦᱮᱧ ᱱᱚᱰᱮ ᱩᱫᱩᱜ ᱥᱚᱫᱚᱨᱚᱜᱼᱟ᱾ ᱟᱨ 22ᱴᱤ ᱯᱟᱹᱨᱥᱤ ᱵᱷᱤᱛᱤᱨ ᱨᱮ ᱡᱚᱛᱚ ᱠᱷᱚᱱ ᱡᱟᱦᱟᱸ ᱢᱟᱨᱟᱝ ᱨᱮ, ᱡᱟᱦᱟᱸ ᱢᱟᱱᱮ ᱯᱩᱭᱞᱩ ᱨᱮ ᱡᱟᱦᱟᱸ ᱜᱟᱭᱟᱱ ᱩᱫᱩᱜ ᱠᱟᱱᱟ, ᱚᱱᱟ ᱫᱚ ᱦᱩᱭᱩᱜ ᱠᱟᱱᱟ ᱚᱱᱟ ᱥᱟᱱᱛᱟᱲᱤ ᱯᱟᱹᱨᱥᱤ ᱛᱮ ᱟᱵᱚᱣᱟᱜ ᱜᱟᱭᱟᱱ᱾ ᱱᱤᱭᱟᱹ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱯᱩᱭᱞᱩ ᱵᱟᱨ ᱦᱩᱭᱩᱜ ᱠᱟᱱᱟ᱾ ᱟᱨ ᱥᱟᱶᱛᱮ ᱟᱥ ᱛᱟᱦᱮᱱ ᱠᱟᱱᱟ ᱦᱟᱸᱜ ᱥᱩᱨ ᱥᱩᱯᱩᱨ ᱨᱮᱱ ᱥᱟᱱᱟᱢ ᱥᱟᱱᱛᱟᱲ ᱦᱚᱯᱚᱱ ᱱᱚᱰᱮ ᱵᱚᱱ ᱥᱮᱴᱮᱨᱚᱜ ᱜᱮᱭᱟ ᱦᱟᱸᱜ᱾ ᱵᱮᱞᱟ 11ᱴᱟ ᱠᱷᱚᱱᱟᱜ, 11 ᱵᱟᱡᱮ ᱠᱷᱚᱱᱟᱜ ᱱᱚᱰᱮ ᱮᱛᱚᱦᱚᱵᱚᱜᱼᱟ᱾ ᱢᱟ ᱮᱱᱠᱷᱟᱱ ᱥᱟᱱᱟᱢ ᱠᱚ ᱦᱤᱡᱩᱜ ᱛᱟᱵᱚᱱ ᱯᱮ᱾ ᱡᱚᱦᱟᱨ ᱜᱮ᱾ ᱱᱚᱣᱟ ᱛᱷᱤᱭᱮᱴᱟᱨ ᱦᱚᱞ ᱨᱮ ᱱᱚᱰᱮ ᱧᱮᱞᱚᱜ ᱠᱟᱱᱟ ᱟᱭᱢᱟ ᱞᱮᱠᱟᱱᱟᱜ ᱛᱷᱤᱭᱮᱴᱟᱨ ᱠᱚ ᱞᱮᱛᱟᱲ ᱜᱮ ᱦᱩᱭᱩᱜ ᱜᱮᱭᱟ᱾ ᱚᱱᱟ ᱨᱮᱭᱟᱜ ᱜᱮ ᱱᱚᱰᱮ ᱠᱤᱪᱷᱩ ᱜᱟᱱ ᱪᱤᱛᱟᱹᱨ ᱧᱮᱞᱚᱜ ᱠᱟᱱᱟ᱾ ᱱᱚᱣᱟ ᱠᱚ ᱛᱷᱤᱭᱮᱴᱟᱨ ᱱᱚᱰᱮ ᱦᱩᱭ ᱠᱟᱱᱟ᱾ ᱟᱨ ᱚᱱᱟ ᱥᱟᱶ ᱥᱟᱶᱛᱮ ᱱᱚᱜᱼᱚᱭ ᱱᱚᱰᱮ ᱦᱚᱸ ᱧᱮᱞᱚᱜ ᱠᱟᱱᱟ ᱟᱹᱰᱤᱜᱟᱱ ᱛᱷᱤᱭᱮᱴᱟᱨ ᱱᱚᱰᱮ ᱦᱩᱭ ᱠᱟᱱᱟ, ᱱᱚᱝᱠᱟ ᱞᱮᱠᱟ ᱴᱟᱭᱤᱢ ᱠᱟᱛᱮ ᱱᱚᱣᱟ ᱠᱚ ᱡᱟᱦᱟᱸᱭ ᱠᱚᱠᱚ ᱚᱨᱜᱟᱱᱟᱭᱤᱡᱽ ᱟᱠᱟᱫᱟ᱾ ᱟᱨ ᱱᱚᱣᱟ ᱫᱷᱟᱨᱮ ᱦᱚᱸ ᱟᱹᱰᱤ ᱟᱭᱢᱟ ᱢᱮᱱᱟᱜᱼᱟ᱾ ᱟᱨ ᱛᱮᱦᱮᱧᱟᱜ ᱡᱟᱦᱟᱸ ᱜᱟᱭᱟᱱ ᱦᱩᱭᱩᱜ ᱠᱟᱱᱟ ᱱᱚᱰᱮ, ᱡᱟᱦᱟᱸ 22ᱴᱤ ᱯᱟᱹᱨᱥᱤ ᱛᱮ ᱡᱟᱦᱟᱸ ᱦᱩᱭᱩᱜ ᱠᱟᱱᱟ, ᱱᱚᱣᱟ 22ᱴᱤ ᱯᱟᱹᱨᱥᱤ ᱛᱮ ᱢᱩᱱᱥᱤ ᱯᱨᱮᱢᱪᱟᱸᱫᱟᱜ ᱡᱟᱦᱟᱸ ᱠᱟᱹᱦᱱᱤ, ᱚᱱᱟ ᱨᱮᱱᱟᱜ ᱱᱚᱰᱮ ᱥᱟᱨᱦᱟᱣ ᱥᱟᱠᱟᱢ ᱥᱮ ᱥᱩᱵᱷᱮᱪᱪᱷᱟ ᱵᱟᱨᱛᱟ ᱥᱟᱸᱫᱮᱥ ᱱᱚᱰᱮ ᱟᱵᱚᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱢ ᱟᱠᱟᱫᱟᱭ᱾ ᱱᱚᱰᱮ ᱚᱞ ᱟᱠᱟᱫᱟᱭ, ᱟᱭᱢᱟ ᱠᱤᱪᱷᱩᱭ ᱚᱞ ᱟᱠᱟᱫᱟ, ᱥᱟᱨᱦᱟᱣ ᱮ ᱮᱢ ᱟᱠᱟᱫᱟᱭ᱾ ᱚᱸᱰᱮ ᱞᱟᱛᱟᱨ ᱨᱮ ᱧᱮᱞᱚᱜ ᱠᱟᱱᱟ, ᱱᱚᱰᱮ ᱱᱚᱨᱮᱱᱫᱨᱚ ᱢᱳᱫᱤ ᱥᱳᱭ ᱠᱟᱫᱟᱭ᱾ ᱛᱚ, ᱱᱚᱝᱠᱟ ᱞᱮᱠᱟ ᱛᱮᱦᱮᱧᱟᱜ ᱱᱚᱣᱟ LTG auditorium ᱨᱮ ᱱᱚᱰᱮ ᱯᱨᱳᱜᱨᱟᱢ ᱥᱟᱯᱲᱟᱣ ᱟᱠᱟᱱᱟ᱾ ᱛᱚ, ᱱᱚᱰᱮ ᱫᱮᱞᱟ ᱥᱟᱱᱟᱢ ᱠᱚ ᱦᱤᱡᱩᱜ ᱛᱟᱵᱚᱱ ᱯᱮ, ᱡᱟᱦᱟᱸᱭ ᱠᱚ ᱫᱤᱞᱞᱤ ᱥᱩᱨ ᱥᱩᱯᱩᱨ ᱨᱮ ᱢᱮᱱᱟᱜ ᱯᱮ ᱛᱟᱵᱚᱱᱟ, ᱦᱤᱡᱩᱜ ᱛᱟᱵᱚᱱ ᱯᱮ᱾ ᱱᱚᱣᱟ ᱦᱩᱭᱩᱜ ᱠᱟᱱᱟ LGT auditorium. ᱱᱚᱣᱟ ᱦᱩᱭᱩᱜ ᱠᱟᱱᱟ LTG auditorium, ᱮᱠᱫᱚᱢ ᱱᱚᱣᱟ ᱢᱮᱱ ᱨᱟᱥᱛᱟ ᱨᱮ ᱢᱤᱱᱟᱹᱧᱟ ᱱᱤᱛᱚᱜ᱾ ᱱᱚᱣᱟ ᱡᱟᱦᱟᱸ ᱛᱟᱭᱚᱢ ᱥᱮᱫ ᱧᱮᱞᱚᱜ ᱠᱟᱱᱟ, ᱱᱚᱛᱮ ᱫᱚ ᱦᱩᱭᱩᱜ ᱠᱟᱱᱟ ᱤᱱᱰᱤᱭᱟ ᱜᱮᱴ᱾ ᱱᱚᱰᱮ ᱠᱷᱚᱱᱟᱜ 1 ᱠᱤᱞᱳᱢᱤᱴᱟᱨ ᱢᱚᱫᱽᱫᱷᱮ ᱨᱮ ᱤᱱᱰᱤᱭᱟ ᱜᱮᱴ, ᱟᱨ ᱚᱱᱟ ᱥᱩᱨ ᱨᱮ ᱱᱚᱰᱮ ᱦᱩᱭᱩᱜ ᱠᱟᱱᱟ ᱱᱚᱣᱟ LTG auditorium. ᱟᱨ ᱤᱱᱰᱤᱭᱟ ᱜᱮᱴ ᱨᱮᱱᱟᱜ ᱱᱚᱣᱟ ᱚᱯᱳᱡᱤᱴ ᱨᱮ ᱱᱚᱛᱮ ᱱᱚᱣᱟ ᱢᱩᱪᱟᱹᱫ ᱨᱮ ᱦᱩᱭᱩᱜ ᱠᱟᱱᱟ ᱢᱟᱱᱰᱤ ᱦᱟᱣᱩᱥ ᱜᱳᱞ ᱪᱚᱠᱠᱚᱨ, ᱚᱱᱟ ᱢᱩᱪᱟᱹᱫ ᱨᱮ ᱡᱟᱦᱟᱸ ᱧᱮᱞᱚᱜ ᱠᱟᱱᱟ᱾ ᱟᱨ ᱚᱸᱰᱮ ᱜᱮ ᱥᱟᱦᱤᱛᱛᱚ ᱮᱠᱟᱰᱮᱢᱤ ᱨᱮᱱᱟᱜ ᱡᱟᱦᱟᱸ ᱵᱷᱚᱵᱚᱱ ᱢᱮᱱᱟᱜᱼᱟ, ᱥᱟᱦᱤᱛᱛᱚ ᱮᱠᱟᱰᱮᱢᱤ ᱵᱤᱞᱰᱤᱝ, ᱚᱱᱟ ᱞᱮᱸᱜᱟ ᱫᱷᱟᱨᱮ ᱢᱮᱱᱟᱜᱼᱟ᱾ ᱟᱨ ᱚᱱᱟ ᱨᱮ ᱚᱯᱳᱡᱤᱴ ᱥᱟᱭᱤᱰ ᱨᱮᱫᱚ DD news, DD house ᱡᱟᱦᱟᱸ ᱢᱮᱱᱟᱜᱼᱟ, ᱚᱱᱟ ᱵᱤᱞᱰᱤᱝ ᱢᱮᱱᱟᱜᱼᱟ᱾ ᱛᱚ, ᱱᱚᱣᱟ ᱦᱩᱭᱩᱜ ᱠᱟᱱᱟ ᱱᱚᱰᱮᱱᱟᱜ ᱞᱳᱠᱮᱥᱚᱱ᱾ ᱟᱨ ᱱᱚᱰᱮ ᱵᱟᱦᱮᱨ ᱨᱮ ᱚᱞ ᱢᱮᱱᱟᱜᱼᱟ ᱱᱚᱰᱮ ᱢᱟᱨᱟᱝ ᱢᱟᱨᱟᱝ LTG auditorium. ᱟᱨ ᱚᱱᱟ ᱚᱰᱤᱴᱳᱨᱤᱭᱟᱢ ᱧᱮᱞ ᱛᱮᱫᱚ ᱱᱚᱝᱠᱟ ᱞᱮᱠᱟ ᱠᱟᱱᱟ, ᱵᱷᱤᱛᱨᱤ ᱨᱮ ᱡᱟᱦᱟᱸ ᱧᱮᱞᱚᱜ ᱠᱟᱱᱟ ᱱᱚᱣᱟ ᱯᱩᱸᱰ ᱯᱩᱸᱰ ᱵᱤᱞᱰᱤᱝ, ᱱᱚᱣᱟ ᱱᱚᱰᱮ ᱯᱨᱮᱢᱪᱟᱸᱫᱟᱜ ᱪᱷᱚᱵᱤ ᱠᱚ ᱞᱟᱜᱟᱣ ᱢᱮᱱᱟᱜ ᱟᱠᱟᱫᱟ᱾ ᱚᱱᱟ ᱥᱟᱶᱛᱮ ᱟᱨ ᱱᱚᱣᱟ ᱨᱮᱱᱟᱜ ᱡᱟᱦᱟᱸ ᱚᱯᱳᱡᱤᱴ ᱥᱟᱭᱤᱰ ᱨᱮ ᱠᱟᱱᱟ, ᱚᱱᱟ ᱫᱚ ᱱᱚᱰᱮ ᱧᱮᱞᱚᱜ ᱠᱟᱱᱟ ᱯᱨᱚᱥᱟᱨ ᱵᱷᱟᱨᱚᱛᱤ ᱦᱟᱣᱩᱥ᱾ ᱚᱱᱟ ᱫᱚ ᱯᱨᱚᱥᱟᱨ ᱵᱷᱟᱨᱚᱛᱤ ᱦᱟᱣᱩᱥ ᱠᱟᱱᱟ ᱱᱚᱣᱟ ᱨᱮᱱᱟᱜ ᱠᱮᱢᱯᱟᱥ ᱫᱚ᱾ ᱛᱚ, ᱡᱟᱦᱟᱸᱭ ᱠᱚ ᱦᱤᱡᱩᱜ ᱯᱮ ᱢᱮᱱᱮᱫ ᱠᱟᱱᱟ, ᱱᱚᱣᱟ ᱴᱷᱤᱠᱟᱹᱱᱟ ᱨᱮ ᱦᱤᱡᱩᱜ ᱯᱮ ᱫᱮᱞᱟ᱾ ᱛᱮᱦᱮᱧ 10:30 ᱵᱟᱡᱮ ᱠᱷᱚᱱ ᱜᱮ ᱯᱨᱳᱜᱨᱟᱢ ᱮᱦᱚᱵᱚᱜᱼᱟ᱾ 11ᱴᱟ ᱠᱷᱚᱱᱟᱜ ᱫᱚ ᱮᱠᱫᱚᱢ ᱮᱦᱚᱵ ᱩᱛᱟᱹᱨᱚᱜᱼᱟ ᱰᱨᱟᱢᱟ᱾ 10:30ᱴᱟ ᱵᱷᱤᱛᱨᱤ ᱨᱮᱜᱮ ᱱᱚᱰᱮ ᱵᱚᱞᱚᱱ ᱦᱩᱭᱩᱜᱼᱟ᱾ ᱱᱚᱜᱼᱚᱭ ᱱᱚᱣᱟ ᱦᱩᱭᱩᱜ ᱠᱟᱱᱟ LTG auditorium, ᱫᱟ ᱞᱤᱴᱤᱞ ᱛᱷᱤᱭᱮᱴᱟᱨ ᱜᱨᱩᱯ᱾ ᱱᱚᱝᱠᱟ ᱞᱮᱠᱟ ᱱᱚᱣᱟ ᱦᱚᱞ ᱧᱮᱞᱛᱮ ᱱᱚᱜᱼᱚᱭ ᱱᱚᱰᱮ ᱵᱟᱦᱨᱮ ᱨᱮ ᱱᱚᱰᱮ ᱧᱩᱛᱩᱢ ᱚᱞ ᱟᱠᱟᱱᱟ᱾ ᱟᱨ ᱚᱱᱟ ᱯᱟᱥ ᱨᱮᱜᱮ ᱱᱚᱝᱠᱟ ᱢᱤᱫᱴᱮᱱ ᱟᱹᱰᱤ ᱢᱟᱨᱟᱝ ᱟᱨᱟᱜ ᱵᱤᱞᱰᱤᱝ ᱢᱮᱱᱟᱜ ᱟᱠᱟᱫᱟ᱾ ᱟᱨ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱢᱟᱱᱤ ᱚᱰᱤᱴᱳᱨᱤᱭᱟᱢ, ᱱᱚᱣᱟᱴᱟᱜ ᱡᱟᱦᱟᱸ ᱟᱨᱟᱜ ᱜᱮᱭᱟ᱾ ᱛᱚ ᱚᱱᱟ ᱥᱩᱨ ᱨᱮᱜᱮ ᱱᱚᱣᱟ LTG, little theatre group auditorium.